ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱢᱮᱱᱟᱜ ᱠᱟᱫᱤᱧᱟ ᱵᱷᱩᱵᱽᱱᱮᱥᱚᱨ ᱨᱮ᱾ ᱵᱷᱩᱵᱽᱱᱮᱥᱚᱨ ᱨᱮᱱᱟᱜ ᱱᱚᱱᱫᱚᱱ ᱠᱟᱱᱚᱱ ᱮᱨᱤᱭᱟ ᱨᱮ ᱢᱤᱱᱟᱹᱧᱟ᱾ ᱱᱤᱛᱚᱜ ᱫᱚ ᱪᱤᱲᱤᱭᱟᱹᱠᱷᱟᱱᱟ ᱵᱷᱤᱛᱤᱨᱤᱧ ᱵᱚᱞᱚᱱ ᱞᱟᱹᱜᱤᱫᱼᱟ᱾ ᱱᱚᱸᱰᱮ ᱫᱚ ᱯᱩᱨᱟᱹ ᱫᱩᱱᱤᱭᱟᱹ ᱨᱮᱱ ᱡᱷᱚᱛᱚ ᱨᱚᱠᱚᱢ ᱡᱤᱵᱽᱼᱡᱤᱭᱟᱹᱞᱤ ᱢᱮᱱᱟᱜ ᱠᱚᱣᱟ᱾ ᱛᱤᱱᱟᱹᱜ ᱤᱧ ᱪᱮᱥᱴᱟᱭᱟ ᱦᱟᱸᱜ ᱤᱧ ᱧᱮᱞ ᱦᱚᱪᱚ ᱯᱮ ᱛᱟᱵᱚᱱᱟ, ᱟᱨ ᱡᱩᱫᱤ ᱵᱟᱹᱧ ᱫᱟᱲᱮᱭᱟᱜ ᱠᱷᱟᱱ ᱫᱚ ᱤᱠᱟᱹᱧ ᱠᱷᱚᱡᱚᱜᱼᱟ᱾ ᱟᱨ ᱤᱧ ᱥᱟᱞᱟᱜ ᱛᱮ ᱵᱤᱴᱤ ᱟᱭᱳ ᱦᱚᱸ ᱢᱮᱱᱟᱭᱟ, ᱵᱤᱴᱤ ᱦᱚᱸ ᱢᱮᱱᱟᱭᱟ, ᱟᱨ ᱡᱷᱚᱛᱚ ᱦᱚᱲ ᱜᱮᱞᱮ ᱦᱮᱡ ᱟᱠᱟᱱᱟ᱾ ᱴᱷᱤᱠ ᱜᱮᱭᱟ, ᱛᱚᱵᱮ ᱱᱚᱱᱫᱚᱱ ᱠᱟᱱᱚᱱ ᱵᱷᱤᱛᱤᱨ ᱵᱚᱱ ᱵᱚᱞᱚ ᱞᱮᱱ ᱜᱮ, ᱤᱱᱟᱹ ᱛᱟᱭᱚᱢ ᱪᱤᱞᱤ ᱠᱚ ᱢᱮᱱᱟᱜ ᱠᱚᱣᱟ ᱠᱟᱹᱴᱤᱡ ᱵᱚᱱ ᱧᱮᱞ ᱧᱚᱜ ᱠᱚᱣᱟ᱾ ᱱᱚᱸᱰᱮ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱵᱷᱤᱲ, ᱵᱟᱯᱟ ᱫᱤᱱ ᱦᱤᱞᱳᱜ ᱜᱮ ᱱᱚᱸᱰᱮ ᱫᱚ ᱵᱷᱤᱲᱚᱜᱼᱟ, ᱪᱮᱫᱟᱜ ᱥᱮ ᱦᱟᱱᱛᱮ ᱱᱟᱛᱮ ᱠᱷᱚᱡ ᱜᱚᱴᱟ ᱠᱷᱚᱱ ᱜᱮ ᱦᱚᱲ ᱠᱚ ᱦᱤᱡᱩᱜᱼᱟ ᱱᱚᱸᱰᱮ ᱡᱤᱵᱽᱼᱡᱤᱭᱟᱹᱞᱤ ᱧᱮᱧᱮᱞ᱾ ᱟᱨ ᱱᱤᱛ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱯᱩᱨᱟᱹ ᱯᱩᱭᱞᱩ ᱞᱮ ᱮᱱᱴᱨᱤ ᱠᱟᱜᱼᱟ᱾ ᱦᱟᱯᱮ ᱪᱤᱞᱤ ᱧᱟᱢᱚᱜ ᱠᱟᱱᱟᱭ ᱠᱟᱹᱴᱤᱡ ᱵᱚᱱ ᱧᱮᱞ ᱧᱚᱜᱮᱭᱟ᱾ ᱟᱨ ᱱᱤᱛᱚᱜ ᱫᱚ ᱦᱟᱸᱜ ᱡᱩ ᱢᱤᱭᱩᱡᱤᱭᱟᱢ ᱨᱮᱞᱮ ᱵᱚᱞᱚᱱ ᱞᱟᱹᱜᱤᱫᱼᱟ᱾ ᱱᱚᱸᱰᱮ ᱪᱮᱫ ᱠᱚ ᱦᱮᱱᱟᱜᱼᱟ ᱦᱟᱯᱮ ᱵᱚᱱ ᱧᱮᱞᱟ᱾ ᱮ ᱵᱟᱯ ᱨᱮ, ᱯᱩᱭᱞᱩ ᱨᱮᱜᱮ ᱵᱷᱩᱛᱤᱭᱟ, ᱵᱷᱩᱛᱤᱧ ᱧᱮᱞᱟᱢ ᱫᱚ ᱵᱟᱯ, ᱛᱷᱩ, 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 ᱵᱚᱛᱚᱨ ᱜᱚᱫ ᱱᱟᱹᱧ᱾ ᱯᱩᱭᱞᱩ ᱨᱮᱜᱮ ᱵᱷᱩᱛᱤᱧ ᱧᱟᱢᱟᱱᱟ᱾ ᱢᱟᱲᱟᱝ ᱥᱮᱫ ᱫᱚ ᱦᱟᱸᱜ ᱪᱤᱞᱤᱧ ᱧᱟᱢ ᱠᱚᱣᱟ, ᱢᱩᱥᱠᱤᱞ ᱜᱤᱧ ᱵᱩᱡᱷᱟᱹᱣ ᱪᱟᱵᱟ ᱠᱮᱜᱼᱟ᱾ ᱱᱩᱜᱼᱩᱭ ᱵᱤᱴᱤ ᱢᱟᱭ ᱵᱚᱛᱚᱨ ᱮᱱᱟ ᱦᱟᱹᱱᱤ ᱥᱤᱢᱯᱟᱧᱡᱤ ᱧᱮᱞᱛᱮ᱾ ᱦᱟᱹᱱᱠᱩ ᱵᱷᱤᱛᱤᱨ ᱨᱮ ᱡᱷᱚᱛᱚ ᱚᱠᱟ ᱞᱮᱠᱟ ᱠᱚ ᱠᱚᱭᱚᱜ ᱠᱟᱱᱟ᱾ ᱱᱩᱠᱩ ᱫᱚ ᱜᱚᱡ ᱠᱚᱜ ᱠᱟᱱᱟ ᱠᱚ, ᱱᱩᱠᱩ ᱫᱚ ᱵᱷᱩᱛ ᱟᱠᱟᱱᱟ ᱠᱚ᱾ ᱟᱨ ᱱᱤᱛᱚᱜ ᱫᱚᱞᱮ ᱛᱟᱲᱟᱢ ᱠᱟᱜᱼᱟ, ᱢᱟᱲᱟᱝ ᱥᱮᱫ ᱞᱮ ᱥᱮᱱᱚᱜ ᱠᱟᱱᱟ᱾ ᱦᱟᱯᱮ ᱤᱱᱟᱹ ᱛᱟᱭᱚᱢ ᱪᱤᱞᱤ ᱦᱟᱸᱜ ᱠᱚ ᱩᱰᱩᱠᱚᱜ ᱠᱟᱱᱟ᱾ ᱯᱩᱭᱞᱩ ᱨᱮᱢᱟ ᱵᱷᱩᱛ ᱞᱮ ᱧᱮᱞᱟᱱᱟ, ᱱᱤᱛ ᱫᱚ ᱯᱟᱞᱮ ᱵᱮᱥ ᱠᱚ ᱠᱚ ᱧᱟᱢᱚᱜᱼᱟ᱾ ᱱᱚᱸᱰᱮ ᱠᱟᱹᱴᱤᱡ ᱞᱮ ᱯᱷᱳᱴᱳ ᱛᱟᱨᱟᱜ ᱠᱟᱱᱟ, ᱯᱷᱳᱴᱳ ᱵᱟᱲᱟ ᱠᱟᱛᱮᱫ ᱟᱫᱚ ᱢᱟᱲᱟᱝ ᱥᱮᱫ ᱥᱤᱫᱷᱟᱹ ᱞᱮ ᱥᱮᱱᱚᱜᱼᱟ᱾ ᱯᱩᱭᱞᱩ ᱨᱮ ᱵᱟᱱᱟ ᱵᱚᱱ ᱧᱮᱞᱮᱭᱟ᱾ ᱮ ᱵᱟᱯ ᱨᱮ, ᱪᱤᱞᱤ ᱵᱟᱱᱟ! ᱦᱟᱱᱮ ᱦᱟᱱᱛᱮ ᱨᱮ ᱢᱤᱫᱴᱟᱝ ᱮᱸᱜᱟ ᱵᱟᱱᱟ ᱢᱮᱱᱟᱭᱟ, ᱱᱚᱸᱰᱮ ᱟᱹᱸᱰᱤᱭᱟᱹ ᱵᱟᱱᱟ᱾ ᱵᱟᱯ ᱨᱮ ᱵᱟᱯ ᱨᱮ, ᱥᱚᱝᱥᱟᱨ ᱠᱤᱱ ᱪᱟᱹᱞᱩ ᱠᱟᱜᱼᱟ ᱱᱩᱠᱤᱱ ᱜᱮ᱾ ᱟᱨ ᱱᱤᱛᱚᱜ ᱫᱚ ᱛᱟᱹᱨᱩᱵ ᱵᱚᱱ ᱧᱮᱞᱮᱭᱟ᱾ ᱱᱩᱜᱼᱩᱭ ᱵᱚᱱ ᱧᱮᱞ ᱫᱟᱲᱮᱭᱟᱭ ᱠᱟᱱᱟ ᱛᱟᱹᱨᱩᱵ᱾ ᱮᱭᱥ, ᱱᱩᱭ ᱫᱚᱭᱟ ᱛᱟᱹᱨᱩᱵ ᱫᱚ ᱵᱟᱝ ᱠᱟᱱᱟᱭ, ᱦᱟᱹᱬᱩ ᱠᱟᱱᱟᱭ᱾ ᱱᱩᱠᱩ ᱦᱟᱹᱬᱩ ᱢᱟ ᱜᱚᱴᱟ ᱜᱮ ᱟᱠᱚ ᱜᱮ ᱯᱩᱭᱥᱟᱹ ᱮᱢ ᱠᱟᱛᱮ ᱱᱩᱠᱩ ᱜᱮ ᱧᱮᱞ ᱠᱚᱢ᱾ ᱟᱨ ᱱᱤᱛᱚᱜ ᱫᱚ ᱯᱷᱟᱭᱱᱟᱞᱤ ᱛᱟᱹᱨᱩᱵ ᱴᱷᱮᱱ ᱞᱮ ᱥᱮᱴᱮᱨ ᱟᱠᱟᱱᱟ᱾ ᱱᱩᱜᱼᱩᱭ ᱯᱮ ᱧᱮᱞ ᱫᱟᱲᱮᱭᱟᱭ ᱠᱟᱱᱟ᱾ ᱟᱨ ᱱᱟᱹᱜ ᱱᱟᱹᱭ ᱢᱤᱫᱴᱟᱝ ᱧᱮᱞᱮ ᱯᱮ, ᱱᱩᱭ ᱫᱚ ᱦᱟᱺᱰᱤ ᱯᱟᱹᱣᱨᱟᱹ ᱧᱩ ᱠᱟᱛᱮ ᱮ ᱵᱩᱞ ᱟᱠᱟᱱᱟᱭ, ᱯᱩᱨᱟᱹᱭ ᱥᱟᱸᱰᱟᱝ ᱟᱠᱟᱱᱟᱭ᱾ ᱟᱨ ᱱᱩᱜᱼᱩᱭ ᱱᱤᱛᱚᱜ ᱵᱚᱱ ᱧᱮᱞ ᱫᱟᱲᱮᱭᱟᱭ ᱠᱟᱱᱟ, ᱛᱤᱱ ᱢᱟᱨᱟᱝ ᱠᱚᱠᱚᱨ ᱱᱚᱰᱮ ᱫᱩᱣᱟᱹᱨ ᱨᱮ ᱫᱩᱲᱩᱵ ᱟᱠᱟᱱᱟᱭ᱾ ᱵᱟᱝᱟ, ᱵᱟᱝᱟ, ᱥᱟᱹᱨᱤ ᱠᱚᱠᱚᱨ ᱫᱚ ᱵᱟᱝ ᱠᱟᱱᱟᱭ, ᱱᱩᱭ ᱫᱚᱠᱚ ᱵᱮᱱᱟᱣ ᱟᱠᱟᱫᱮᱭᱟ᱾ ᱵᱷᱤᱛᱤᱨ ᱨᱮ ᱥᱟᱹᱨᱤ ᱠᱚ ᱫᱚ ᱢᱮᱱᱟᱜ ᱠᱚᱣᱟ᱾ ᱵᱷᱤᱛᱤᱨ ᱨᱮ ᱥᱟᱹᱨᱤ ᱠᱚ ᱞᱮ ᱧᱮᱞ ᱠᱮᱫ ᱠᱚᱣᱟ, ᱟᱫᱚ ᱧᱩᱛ ᱜᱮ ᱛᱟᱦᱮᱸ ᱠᱟᱱᱟ, ᱚᱱᱟ ᱠᱷᱟᱹᱛᱤᱨ ᱵᱟᱹᱧ ᱧᱮᱞ ᱦᱚᱪᱚ ᱫᱟᱲᱮᱭᱟᱜ ᱯᱮᱭᱟ᱾ ᱫᱩᱠᱤᱧ ᱵᱩᱡᱷᱟᱹᱣᱮᱫᱼᱟ᱾ ᱱᱤᱛᱚᱜ ᱫᱚᱞᱮ ᱡᱤᱨᱟᱹᱣ ᱧᱚᱜ ᱟᱠᱟᱱᱟ, ᱞᱟᱸᱜᱟᱭᱮᱱᱟᱞᱮ, ᱟᱹᱰᱤ ᱜᱟᱱ ᱞᱮ ᱛᱟᱲᱟᱢ ᱠᱮᱜᱼᱟ ᱥᱮ᱾ ᱤᱱᱟᱹ ᱛᱟᱭᱚᱢ ᱵᱚᱱ ᱧᱮᱞ ᱠᱚᱣᱟ ᱟᱨ ᱪᱤᱞᱤ ᱠᱚ ᱢᱮᱱᱟᱜ ᱠᱚᱣᱟ᱾ ᱟᱨ ᱱᱤᱛᱚᱜ ᱫᱚ ᱦᱟᱹᱛᱤ ᱴᱷᱮᱱ ᱵᱚᱱ ᱥᱮᱱᱚᱜᱼᱟ, ᱦᱟᱹᱛᱤ ᱵᱚᱱ ᱧᱮᱞ ᱧᱚᱜ ᱠᱚᱣᱟ᱾ ᱱᱩᱠᱤᱱ ᱱᱚᱰᱮ ᱵᱟᱨᱭᱟ ᱦᱟᱹᱛᱤ ᱦᱚᱯᱚᱱ, ᱦᱟᱹᱥ ᱥᱮᱬᱟ ᱦᱟᱹᱛᱤ ᱫᱚᱭᱟ ᱵᱟᱝᱟ, ᱱᱩᱠᱤᱱ ᱥᱮᱬᱟ ᱜᱟᱹᱬᱤ ᱠᱟᱱᱟ ᱠᱤᱱ᱾ ᱫᱷᱟᱹᱴ ᱫᱷᱟᱹᱴ, ᱜᱚᱴᱟ ᱜᱮ ᱱᱩᱠᱩ ᱜᱮ ᱧᱟᱢ ᱠᱚᱢ᱾ ᱯᱷᱟᱭᱱᱟᱞᱤ ᱦᱟᱹᱛᱤ ᱴᱷᱮᱱ ᱥᱮᱴᱮᱨ ᱦᱩᱭᱱᱟ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱦᱟᱹᱛᱤ, ᱵᱟᱨᱭᱟ ᱦᱟᱹᱛᱤ ᱢᱮᱱᱟᱜ ᱠᱤᱱᱟ ᱧᱮᱞ ᱵᱟᱠᱷᱨᱟ, ᱟᱨ ᱵᱟᱹᱲᱛᱤ ᱫᱚ ᱵᱟᱠᱚ ᱫᱚᱦᱚ ᱠᱟᱜ ᱠᱚᱣᱟ᱾ ᱱᱚᱱᱫᱚᱱᱠᱟᱱᱚᱱ ᱦᱮᱡ ᱞᱮᱱᱠᱷᱟᱱ ᱟᱨᱦᱚᱸ ᱡᱤᱵᱽᱼᱡᱤᱭᱟᱹᱞᱤ ᱯᱮ ᱧᱟᱢ ᱫᱟᱲᱮᱭᱟᱠᱚᱣᱟ, ᱢᱮᱱᱠᱷᱟᱱ ᱤᱧ ᱫᱚ ᱡᱷᱚᱛᱚ ᱫᱚ ᱵᱟᱹᱧ ᱩᱴᱷᱟᱹᱣᱮᱫ ᱠᱚᱣᱟ᱾ ᱚᱠᱟ ᱠᱚ ᱵᱷᱟᱹᱜᱤ ᱧᱚᱜ ᱤᱧ ᱵᱩᱡᱷᱟᱹᱣᱮᱫᱼᱟ, ᱩᱱᱠᱩ ᱠᱚᱧ ᱩᱴᱷᱟᱹᱣᱮᱫ ᱠᱚᱣᱟ, ᱵᱟᱠᱷᱟᱡ ᱟᱭᱢᱟ ᱜᱟᱱ ᱢᱮᱱᱟᱜ ᱠᱟᱜ ᱠᱚᱣᱟ᱾ ᱟᱨ ᱱᱤᱛᱚᱜ ᱫᱚ ᱠᱷᱩᱵ ᱢᱟᱨᱟᱝ ᱥᱤᱢ ᱵᱚᱱ ᱧᱮᱞᱮᱭᱟ᱾ ᱚᱲᱟᱜ ᱠᱚᱨᱮ ᱢᱟ ᱦᱩᱰᱤᱧ ᱦᱩᱰᱤᱧ ᱥᱤᱢ ᱠᱚᱵᱚᱱ ᱧᱮᱞ ᱵᱟᱲᱟ ᱠᱟᱜ ᱠᱚᱣᱟ᱾ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱯᱩᱨᱟᱹ ᱚᱲᱟᱜ ᱨᱮᱱᱟᱜ ᱥᱟᱹᱲᱤᱢᱮ ᱥᱮᱴᱮᱨ ᱩᱛᱟᱹᱨᱮᱜᱼᱟ᱾ ᱵᱟᱝᱟ, ᱵᱟᱝᱟ, ᱥᱤᱢ ᱫᱚ ᱵᱟᱝ ᱠᱟᱱᱟᱭ, ᱱᱩᱭ ᱫᱚ ᱩᱴᱟᱹ ᱯᱚᱠᱷᱤ ᱠᱚ ᱢᱮᱛᱟᱭᱟ᱾ ᱟᱨ ᱱᱩᱜᱼᱩᱭ ᱱᱤᱛᱚᱜ ᱫᱚ ᱡᱤᱨᱟᱯ ᱵᱚᱱ ᱧᱮᱞ ᱫᱟᱲᱮᱭᱟᱭ ᱠᱟᱱᱟ᱾ ᱵᱟᱯ ᱨᱮ ᱵᱟᱯ, ᱛᱤᱱ ᱩᱥᱩᱞ, ᱪᱮᱫ ᱡᱚᱢ ᱛᱮᱠᱚ ᱦᱟᱨᱟᱭᱮᱱᱟ ᱱᱩᱠᱩ ᱫᱚ᱾ ᱟᱨ ᱱᱤᱛᱚᱜ ᱯᱮ ᱧᱮᱞ ᱫᱟᱲᱮᱭᱟᱠᱤᱱ ᱠᱟᱱ ᱛᱟᱵᱚᱱᱟ ᱱᱩᱠᱤᱱ ᱵᱟᱨᱭᱟ ᱞᱚᱵᱷᱚᱨ, ᱛᱤᱱᱟᱹᱜ ᱫᱩᱞᱟᱹᱲ ᱛᱮᱠᱤᱱ ᱫᱟᱬᱟ ᱵᱟᱲᱟᱭᱮᱫ ᱛᱟᱦᱮᱸᱜᱼᱟ᱾ ᱱᱩᱜᱼᱩ ᱱᱩᱭ ᱵᱤᱫᱩᱣᱟᱹ ᱨᱟᱯᱟᱜ ᱦᱟᱹᱬᱩ ᱫᱚ ᱡᱷᱚᱛᱚ ᱡᱚᱢᱟᱜ ᱮ ᱤᱫᱤ ᱠᱮᱫ ᱛᱟᱹᱠᱤᱱᱟᱭ, ᱟᱹᱰᱤ ᱫᱟᱭᱟ ᱜᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, "ᱟᱭ ᱞᱚᱵᱷ ᱱᱚᱱᱫᱚᱱᱠᱟᱱᱚᱱ" ᱚᱞ ᱟᱠᱟᱱᱟ᱾ ᱱᱩᱱ ᱢᱟᱨᱟᱝ ᱢᱟᱨᱟᱝ ᱚᱞ ᱟᱠᱟᱱᱟ, ᱡᱩᱫᱤ ᱦᱚᱲᱮᱢ ᱫᱮᱠᱷᱟᱣ ᱠᱚᱣᱟ, ᱚᱞ ᱵᱟᱝ ᱧᱮᱞᱚᱜᱼᱟ, ᱟᱨ ᱡᱩᱫᱤ ᱚᱞᱮᱢ ᱧᱮᱞ ᱦᱚᱪᱚᱭᱟ, ᱦᱚᱲ ᱵᱟᱠᱚ ᱧᱮᱞᱚᱜᱼᱟ, ᱢᱩᱡ ᱞᱮᱠᱟ ᱠᱚ ᱧᱮᱞᱚᱜᱼᱟ᱾ ᱟᱨ ᱱᱤᱛᱚᱜ ᱫᱚ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ ᱰᱟᱭᱱᱮᱥᱚᱨ᱾ ᱱᱩᱠᱩ ᱫᱚ ᱥᱮᱫᱟᱭ ᱠᱚ ᱛᱟᱦᱮᱸ ᱠᱟᱱᱟ, ᱱᱮᱛᱟᱨ ᱫᱚ ᱵᱟᱹᱱᱩᱜ ᱠᱚᱣᱟ᱾ ᱡᱷᱚᱛᱚ ᱦᱚᱲ ᱜᱮ ᱟᱡᱟᱜ ᱯᱮᱸᱫᱟ ᱞᱟᱛᱟᱨ ᱛᱮᱠᱚ ᱵᱚᱞᱚᱱ ᱠᱟᱱᱟ᱾ ᱤᱧ ᱢᱟ ᱵᱚᱛᱚᱨ ᱜᱤᱧ ᱵᱩᱡᱷᱟᱹᱣᱮᱫᱼᱟ, ᱡᱩᱫᱤ ᱜᱟᱹᱥᱤᱡ ᱮᱢᱟᱱᱟᱭ, ᱛᱚᱵᱮ ᱚᱛ ᱵᱷᱤᱛᱤᱨ ᱥᱮᱱᱤᱧ ᱵᱚᱞᱚᱱᱟ᱾ ᱧᱮᱞ ᱠᱮᱫ ᱠᱚᱣᱟᱞᱮ, ᱚᱱᱟ ᱵᱷᱤᱛᱤᱨ ᱨᱮᱠᱚ ᱛᱟᱦᱮᱸ ᱠᱟᱱᱟ, ᱵᱤᱧ ᱠᱚᱠᱚ ᱛᱟᱦᱮᱸ ᱠᱟᱱᱟ, ᱠᱟᱠᱲᱟ ᱠᱚᱠᱚ ᱛᱟᱦᱮᱸ ᱠᱟᱱᱟ, ᱮᱢᱟᱱ ᱛᱮᱢᱟᱱ ᱡᱤᱵᱽᱼᱡᱤᱭᱟᱹᱞᱤ᱾ ᱧᱩᱛᱩᱢ ᱡᱷᱚᱛᱚ ᱦᱚᱲᱟᱜ ᱞᱟᱹᱭ ᱵᱟᱝ ᱜᱟᱱᱚᱜᱚᱜᱼᱟ, ᱵᱷᱤᱰᱤᱭᱳ ᱵᱟᱝ ᱪᱟᱵᱟᱜᱼᱟ, ᱟᱹᱰᱤ ᱡᱷᱟᱹᱞᱚᱜᱼᱟ᱾ ᱱᱤᱛᱚᱜ ᱫᱚᱞᱮ ᱪᱟᱞᱟᱜ ᱠᱟᱱᱟ ᱢᱟᱲᱟᱝ ᱥᱮᱫ, ᱟᱨ ᱪᱮᱫ ᱠᱚ ᱢᱮᱱᱟᱜᱼᱟ ᱚᱱᱟ ᱠᱚ ᱠᱟᱹᱴᱤᱡ ᱞᱮ ᱧᱮᱞ ᱧᱚᱜ ᱞᱟᱹᱜᱤᱫᱼᱟ᱾ ᱟᱨ ᱱᱤᱛᱚᱜ ᱤᱧ ᱧᱮᱞ ᱦᱚᱪᱚᱭᱮᱫ ᱯᱮ ᱛᱟᱵᱚᱱᱟ ᱫᱮᱥᱤ ᱵᱟᱱᱟ᱾ ᱱᱩᱜᱼᱩᱭ ᱯᱮ ᱧᱮᱞ ᱫᱟᱲᱮᱭᱟᱭ ᱠᱟᱱᱟ ᱫᱟᱨᱮ ᱯᱷᱮᱰᱟᱛ ᱨᱮ, ᱵᱟᱱᱟ ᱚᱠᱟ ᱞᱮᱠᱟᱭ ᱫᱟᱬᱟ ᱵᱟᱲᱟᱭᱮᱫᱼᱟ᱾ ᱦᱟᱹᱭ ᱥᱮᱬᱟ ᱥᱩᱠᱨᱤ ᱠᱟᱱᱟᱭ, ᱥᱩᱠᱨᱤ ᱦᱚᱸ ᱯᱩᱭᱥᱟᱹ ᱮᱢ ᱠᱟᱛᱮ ᱧᱮᱞᱮ ᱢᱮ, ᱱᱚᱰᱮ ᱫᱚ ᱥᱮᱛᱟ ᱦᱚᱸ ᱯᱩᱭᱥᱟᱹ ᱮᱢ ᱠᱟᱛᱮ ᱧᱮᱞ ᱦᱩᱭᱩᱜᱼᱟ᱾ ᱟᱨ ᱱᱤᱛᱚᱜ ᱫᱚ ᱰᱷᱚᱸᱜᱟ ᱨᱮᱞᱮ ᱫᱩᱲᱩᱵ ᱟᱠᱟᱱᱟ, ᱟᱨ ᱱᱚᱣᱟ ᱰᱷᱚᱸᱜᱟ ᱫᱚ ᱡᱟᱦᱟᱸ ᱛᱤᱱᱟᱹᱜ ᱮᱢ ᱯᱮᱰᱮᱞᱟ ᱩᱱᱟᱹᱜ ᱜᱮ ᱫᱟᱹᱲᱟᱭ, ᱢᱮᱱᱫᱚ ᱥᱟᱭᱠᱮᱞ ᱞᱮᱠᱟ, ᱯᱩᱨᱟᱹ ᱥᱟᱭᱠᱮᱞ ᱞᱮᱠᱟᱞᱮ ᱵᱩᱡᱷᱟᱹᱣᱮᱫᱼᱟ᱾ ᱫᱮᱡ ᱟᱠᱟᱱᱟᱞᱮ ᱟᱨ ᱢᱟᱲᱟᱝ ᱥᱮᱫ ᱞᱮ ᱥᱮᱱᱚᱜ ᱠᱟᱱᱟ᱾ ᱤᱧ ᱴᱷᱮᱡ ᱚᱱᱮ ᱚᱸᱰᱮ ᱢᱤᱫᱴᱟᱝ ᱠᱟᱰᱮᱡ ᱞᱮᱠᱟ ᱚᱰᱚᱠ ᱟᱠᱟᱱᱟ, ᱚᱱᱟ ᱫᱚ ᱦᱮᱱᱰᱮᱞ ᱠᱟᱱᱟ, ᱡᱟᱦᱟᱸ ᱥᱮᱱ ᱮᱢ ᱯᱮᱴᱨᱟ ᱚᱱᱛᱮ ᱜᱮ ᱟᱹᱪᱩᱨᱚᱜᱼᱟ᱾ ᱟᱨ ᱜᱚᱴᱟ ᱫᱟᱜ ᱫᱟᱜ ᱛᱮᱞᱮ ᱫᱟᱬᱟᱱ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱞᱮ ᱥᱩᱢᱩᱝ ᱫᱚ ᱵᱟᱝᱟ, ᱟᱨᱦᱚᱸ ᱟᱹᱰᱤ ᱜᱟᱱ ᱦᱚᱲ ᱱᱚᱝᱠᱟ ᱜᱮᱠᱚ ᱫᱩᱲᱩᱵ ᱟᱠᱟᱱ ᱛᱮᱠᱚ ᱫᱟᱬᱟᱱ ᱠᱟᱱᱟ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱛᱤᱱᱟᱹᱜ ᱥᱟᱸᱜᱮ ᱱᱚᱰᱮ ᱠᱚ ᱦᱮᱡ ᱟᱠᱟᱱᱟ, ᱡᱷᱚᱛᱚ ᱦᱚᱲ ᱜᱮ ᱵᱳᱴᱤᱝ ᱮᱫᱼᱟ ᱠᱚ᱾ ᱟᱨ ᱱᱚᱣᱟ ᱵᱷᱟᱲᱟ ᱫᱚ ᱟᱞᱮ ᱫᱚ 150 ᱴᱟᱠᱟ ᱛᱮ ᱢᱤᱫᱴᱟᱝ ᱰᱷᱚᱸᱜᱟ ᱞᱮ ᱵᱩᱠᱤᱝ ᱞᱮᱫᱼᱟ, ᱟᱨ ᱛᱩᱨᱩᱭ ᱞᱳᱠ ᱞᱮ ᱫᱩᱲᱩᱵᱼᱟ᱾ ᱟᱨ ᱯᱩᱱ ᱦᱚᱲ ᱵᱟᱠᱷᱨᱟ ᱫᱚ ᱤᱱᱟᱹ 100 ᱴᱟᱠᱟ ᱜᱟᱱ, ᱟᱨ ᱵᱟᱨ ᱦᱚᱲ ᱵᱟᱠᱷᱨᱟ, ᱯᱩᱱ ᱦᱚᱲ ᱵᱟᱠᱷᱨᱟ, ᱛᱩᱨᱩᱭ ᱦᱚᱲ ᱵᱟᱠᱷᱨᱟ, ᱱᱮᱜᱼᱮ ᱱᱤᱝᱠᱟᱹ ᱯᱮ ᱨᱚᱠᱚᱢᱟᱜ ᱢᱮᱱᱟᱜ ᱠᱟᱜᱼᱟ᱾ ᱟᱨ ᱠᱤᱪᱷᱩ ᱜᱟᱱ ᱫᱚ ᱦᱟᱱᱮ ᱪᱮᱛᱟᱱ ᱪᱮᱛᱟᱱ ᱛᱮᱠᱚ ᱩᱰᱟᱹᱜᱼᱟ, ᱦᱮᱞᱤᱠᱚᱯᱴᱟᱨ ᱠᱚ ᱢᱮᱛᱟᱜ ᱠᱟᱱᱟ, ᱦᱟᱱᱮ ᱪᱮᱛᱟᱱ ᱛᱮ ᱡᱟᱦᱟᱸ ᱪᱟᱞᱟᱜ ᱠᱟᱱᱟ, ᱚᱱᱟ ᱨᱮᱦᱚᱸ ᱵᱟᱨ ᱯᱮ ᱦᱚᱲ ᱠᱚ ᱫᱩᱲᱩᱵᱼᱟ ᱟᱨ ᱚᱱᱟ ᱪᱮᱛᱟᱱ ᱪᱮᱛᱟᱱ ᱛᱮ ᱤᱫᱤ ᱠᱚᱣᱟᱭ ᱩᱱᱤ ᱫᱚ᱾ ᱚᱱᱟ ᱫᱚ ᱦᱮᱞᱤᱠᱚᱯᱴᱟᱨ ᱨᱮ ᱫᱮᱡᱚᱜ ᱞᱮᱠᱟ ᱵᱩᱡᱷᱟᱹᱜᱼᱟ, ᱠᱚᱢ ᱯᱩᱭᱥᱟᱹ ᱛᱮ ᱦᱮᱞᱤᱠᱚᱯᱴᱟᱨ ᱨᱮ ᱫᱮᱡᱚᱜ ᱠᱟᱛᱷᱟ᱾ ᱟᱞᱮ ᱡᱟᱦᱟᱸ ᱛᱤᱱᱟᱹᱜ ᱟᱞᱮᱨᱮᱱ ᱯᱷᱮᱢᱤᱞᱤ ᱞᱮ ᱪᱟᱞᱟᱣ, ᱚᱱᱟ ᱵᱷᱤᱛᱤᱨ ᱠᱷᱚᱡ ᱡᱷᱚᱛᱚ ᱦᱚᱲ ᱫᱚᱞᱮ ᱨᱟᱹᱥᱠᱟᱹᱜ ᱠᱟᱱᱟ ᱥᱮ ᱵᱟᱝᱟ? ᱵᱤᱴᱤ ᱟᱭᱳ ᱫᱚ ᱥᱚᱠᱛᱚᱭ ᱨᱟᱹᱥᱠᱟᱹᱜ ᱠᱟᱱᱟᱭ, ᱧᱮᱞᱮ ᱯᱮ᱾ ᱩᱱᱤ ᱫᱚ ᱫᱩᱲᱩᱵ ᱛᱟᱨᱟ ᱠᱷᱚᱱᱮ ᱞᱟᱸᱫᱟᱭᱮᱜᱼᱟᱭ ᱡᱮ ᱞᱟᱸᱫᱟᱭᱮᱜᱼᱟᱭ, ᱢᱩᱪᱟᱹᱫ ᱫᱷᱟᱹᱵᱤᱡ, ᱟᱬᱜᱚ ᱫᱷᱟᱹᱵᱤᱡ ᱮ ᱞᱟᱸᱫᱟ ᱡᱚᱝᱟᱜ ᱠᱟᱱᱟ᱾ ᱟᱨ ᱱᱩᱜᱼᱩᱭ ᱯᱮ ᱧᱮᱞ ᱫᱟᱲᱮᱭᱟᱠᱟᱱ ᱛᱟᱵᱚᱱᱟ, ᱟᱞᱮᱭᱤᱡ ᱢᱤᱫᱴᱟᱝ, ᱱᱩᱭ ᱫᱚ ᱯᱩᱨᱟᱹ ᱵᱷᱟᱹᱵᱤᱭᱮᱜᱼᱟᱭ, ᱩᱭᱦᱟᱹᱨᱮᱜᱼᱟᱭ ᱟᱭᱢᱟ ᱜᱟᱱ ᱠᱟᱛᱷᱟ, ᱡᱩᱫᱤ ᱰᱷᱚᱸᱜᱟ ᱠᱚ ᱩᱞᱴᱟᱹᱣ ᱮᱢᱟᱱᱚᱜᱼᱟ, ᱯᱟᱞᱴᱤ ᱮᱢᱟᱱᱚᱜᱼᱟ, ᱤᱧ ᱫᱩᱧ ᱯᱟᱭᱨᱟ ᱫᱟᱲᱮᱭᱟᱜᱼᱟ ᱥᱮ ᱵᱟᱝᱟ, ᱤᱧᱤᱧ ᱵᱟᱧᱪᱟᱜᱼᱟ ᱪᱤᱠᱟᱹᱛᱮ? ᱚᱱᱮ ᱚᱱᱟ ᱠᱚᱭ ᱩᱭᱦᱟᱹᱨᱮᱫ ᱛᱮ ᱱᱩᱭ ᱫᱚᱭ ᱛᱷᱟᱨ ᱛᱷᱟᱨᱟᱣ ᱪᱟᱵᱟᱜ ᱠᱟᱱᱟᱭ ᱵᱚᱛᱚᱨ ᱛᱮ᱾ ᱟᱨ ᱤᱧ ᱫᱩᱧ ᱩᱭᱦᱟᱹᱨᱮᱜᱼᱟ, ᱯᱩᱭᱥᱟᱹ ᱵᱮᱠᱟᱨ ᱪᱟᱞᱟᱣᱮᱱ ᱛᱤᱧᱟ᱾ ᱭᱟ, ᱯᱮᱰᱮᱞ ᱦᱚᱪᱚᱧ ᱠᱟᱱᱟ ᱠᱚ ᱥᱟᱭᱠᱮᱞ ᱞᱮᱠᱟ, ᱱᱚᱸᱰᱮ ᱜᱮᱢ ᱟᱹᱪᱩᱨ ᱵᱟᱲᱟᱜᱼᱟ, ᱢᱟ 150 ᱴᱟᱠᱟ ᱮᱢ ᱢᱮ᱾ ᱯᱩᱨᱟᱹ ᱥᱟᱨᱟ ᱜᱷᱟᱹᱲᱤᱧ ᱩᱭᱦᱟᱹᱨᱮᱜᱼᱟ, ᱦᱮᱥ, 150 ᱴᱟᱠᱟ ᱵᱮᱠᱟᱨᱮᱱ ᱛᱤᱧᱟ, ᱠᱷᱟᱹᱞᱤ ᱵᱮᱠᱟᱨᱤᱧ ᱫᱮᱡ ᱮᱱᱟ᱾ ᱵᱮᱠᱟᱨ ᱵᱟᱝᱠᱷᱟᱱ ᱫᱚ ᱪᱮᱫ ᱠᱟᱱᱟ ᱱᱚᱣᱟ ᱫᱚ? ᱱᱚᱜᱼᱚᱭ ᱧᱮᱞ ᱯᱮ ᱚᱠᱟ ᱞᱮᱠᱟᱧ ᱯᱮᱰᱮᱞᱮᱜᱼᱟ᱾ ᱱᱚᱜᱼᱚᱭ ᱱᱚᱝᱠᱟᱢ ᱟᱹᱪᱩᱨᱟ, ᱱᱚᱜᱼᱚᱭ ᱱᱚᱣᱟ ᱵᱟᱠᱷᱨᱟ 150 ᱴᱟᱠᱟ᱾ ᱫᱟᱜ ᱵᱷᱤᱛᱨᱤ ᱵᱷᱤᱛᱨᱤ ᱛᱮ ᱚᱱᱠᱟᱛᱮᱢ ᱟᱹᱪᱩᱨ ᱦᱤᱡᱩᱜᱼᱟ, ᱤᱱᱟᱹ 15-20 ᱢᱤᱱᱤᱴ ᱜᱟᱱ, ᱤᱱᱟᱹ ᱠᱷᱟᱱ ᱜᱮ᱾ ᱚᱠᱛᱚ ᱦᱩᱭᱩᱜ ᱠᱷᱟᱱ ᱦᱚᱦᱚᱭᱟᱠᱚ ᱥᱟᱨᱟ ᱜᱷᱟᱹᱲᱤ, ᱟᱨ ᱡᱩᱫᱤ ᱵᱟᱢ ᱟᱸᱡᱚᱢᱟ, ᱵᱟᱢ ᱟᱹᱜᱩᱭᱟ ᱵᱳᱴ ᱚᱱᱟ ᱟᱠᱚᱣᱟᱜ ᱥᱩᱨ ᱛᱮ, ᱛᱚᱵᱮ ᱫᱚᱠᱚ ᱢᱮᱛᱟᱢᱟ, "ᱢᱟ ᱫᱤᱱ ᱥᱟᱨᱟ ᱫᱟᱬᱟᱱ ᱢᱮ, ᱦᱮᱡ ᱦᱚᱸ ᱵᱟᱞᱮ ᱦᱮᱡ ᱦᱚᱪᱚᱣᱟᱢᱟ, ᱚᱱᱛᱮ ᱨᱮᱜᱮ ᱛᱟᱦᱮᱸ ᱠᱚᱜ ᱢᱮ, ᱚᱱᱛᱮ ᱚᱱᱟ ᱫᱟᱜ ᱛᱟᱞᱟ ᱨᱮᱜᱮ ᱟᱢ ᱫᱚ ᱡᱚᱢ ᱢᱮ, ᱧᱩᱭ ᱢᱮ, ᱤᱡ ᱢᱮ, ᱱᱚᱛᱮ ᱟᱹᱲᱤᱭᱟᱹ ᱥᱮᱫ ᱟᱞᱚᱢ ᱦᱤᱡᱩᱜᱼᱟ, ᱵᱟᱠᱷᱟᱡ ᱞᱮ ᱴᱷᱮᱞᱟᱣ ᱨᱩᱣᱟᱹᱲ ᱢᱮᱭᱟ ᱦᱟᱸᱜ᱾" ᱟᱨ ᱱᱤᱛᱚᱜ ᱫᱚ ᱟᱞᱮᱭᱟᱜ ᱯᱩᱭᱥᱟᱹ ᱪᱟᱵᱟᱭᱮᱱᱟ, ᱚᱠᱛᱚ ᱦᱩᱭᱱᱟ, ᱚᱱᱟ ᱠᱷᱟᱹᱛᱤᱨ ᱞᱟᱥᱴ ᱨᱮᱠᱚ ᱦᱚᱦᱚᱣᱟᱫ ᱞᱮᱭᱟ᱾ ᱱᱚᱜᱼᱚᱭ ᱫᱟᱭᱟ ᱜᱮᱞᱮ ᱨᱩᱣᱟᱹᱲ ᱠᱟᱱᱟ᱾ ᱱᱚᱜᱼᱚᱭ ᱱᱚᱸᱰᱮ ᱞᱮ ᱥᱮᱴᱮᱨᱚᱜᱼᱟ, ᱤᱱᱟᱹ ᱛᱟᱭᱚᱢ ᱟᱠᱚ ᱚᱱᱟ ᱵᱳᱴ ᱠᱚ ᱦᱟᱛᱟᱣᱟ, ᱟᱞᱮ ᱫᱚ ᱟᱫᱚᱞᱮ ᱩᱴᱷᱟᱹᱣ ᱡᱚᱝᱟ᱾ ᱚᱱᱟ ᱡᱟᱦᱟᱸ ᱞᱮ ᱦᱚᱨᱚᱜ ᱠᱟᱜᱼᱟ, ᱚᱱᱟ ᱠᱚᱠᱚ ᱦᱟᱛᱟᱣ ᱨᱩᱣᱟᱹᱲ ᱛᱟᱠᱚᱣᱟ, ᱚᱱᱟ ᱠᱚ ᱵᱷᱟᱲᱟ ᱛᱮᱠᱚ ᱮᱢᱟᱜ ᱞᱮ ᱛᱟᱦᱮᱸᱜᱼᱟ᱾ ᱱᱤᱱᱟᱹᱜ ᱫᱷᱟᱹᱵᱤᱡ ᱜᱮ᱾ ᱱᱚᱜᱼᱚᱭ ᱱᱚᱝᱠᱟ ᱦᱮᱡ ᱠᱟᱛᱮ ᱱᱚᱸᱰᱮ ᱞᱮ ᱞᱟᱭᱤᱱ ᱠᱚᱜ ᱠᱟᱱᱟ᱾ ᱟᱨᱦᱚᱸ ᱚᱠᱚᱭ ᱠᱚ ᱱᱟᱣᱟᱱ ᱠᱚ ᱠᱚ ᱫᱮᱡᱚᱜᱼᱟ, ᱟᱨᱦᱚᱸ ᱚᱱᱟ ᱫᱟᱜ ᱵᱷᱤᱛᱤᱨ ᱥᱮᱫ ᱠᱚ ᱪᱟᱞᱟᱜᱼᱟ, ᱟᱨᱦᱚᱸ ᱯᱩᱭᱥᱟᱹ ᱠᱚ ᱮᱢᱟ, ᱟᱨᱦᱚᱸ ᱠᱚ ᱥᱮᱱᱚᱜᱼᱟ᱾ ᱚᱱᱮ ᱚᱱᱠᱟ ᱠᱟᱛᱷᱟ᱾ ᱟᱨ ᱱᱤᱛᱚᱜ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱫᱚ ᱪᱮᱬᱮ᱾ ᱢᱩᱪᱟᱹᱫ ᱨᱮᱫᱚ ᱪᱮᱬᱮ ᱠᱟᱹᱴᱤᱡ ᱞᱮ ᱧᱮᱞ ᱛᱟᱨᱟᱭᱮᱫ ᱠᱚᱣᱟ, ᱤᱱᱟᱹ ᱛᱟᱭᱚᱢ ᱦᱟᱸᱜ ᱞᱮ ᱥᱮᱱᱚᱜᱼᱟ᱾ ᱟᱨ ᱦᱚᱨᱮᱠ ᱨᱚᱠᱚᱢ ᱪᱮᱬᱮ ᱢᱮᱱᱟᱜ ᱠᱟᱜ ᱠᱚᱣᱟ ᱱᱚᱰᱮ, ᱟᱨ ᱱᱩᱠᱩ ᱫᱚ ᱠᱚᱸᱜ ᱞᱮᱠᱟ ᱠᱚ ᱧᱮᱞᱚᱜ ᱠᱟᱱᱟ, ᱠᱚᱸᱜ ᱫᱚ ᱵᱟᱝ ᱠᱟᱱᱟ ᱠᱚ᱾ ᱟᱭᱢᱟ ᱜᱟᱱ ᱪᱮᱬᱮ᱾ ᱱᱚᱜᱼᱚᱭ ᱱᱚᱰᱮ ᱪᱤᱞᱤ ᱪᱮᱬᱮ ᱛᱟᱨ ᱢᱤᱫᱴᱟᱝ ᱮ ᱫᱩᱫᱩᱲᱩᱢ ᱠᱟᱱᱟᱭ, ᱢᱟᱨᱟᱜ ᱠᱟᱱᱟᱭ ᱪᱮᱫ ᱪᱚᱝ, ᱦᱳᱭ ᱦᱳᱭ, ᱢᱟᱨᱟᱜ ᱠᱟᱱᱟᱭ᱾ ᱱᱩᱜᱼᱩᱭ ᱢᱤᱫᱴᱟᱝ ᱥᱤᱢ ᱥᱟᱺᱰᱤ ᱧᱮᱞᱮ ᱯᱮ, ᱚᱠᱟ ᱞᱮᱠᱟ ᱵᱞᱮᱠ ᱮᱱᱰ ᱦᱳᱣᱟᱭᱤᱴ ᱥᱤᱢ ᱥᱟᱺᱰᱤ ᱠᱟᱱᱟᱭ᱾ ᱱᱚᱜᱼᱚᱭ ᱱᱚᱰᱮ ᱢᱤᱫᱴᱟᱝ ᱪᱤᱞᱤ ᱛᱟᱨ, ᱱᱩᱭ ᱦᱚᱸ ᱢᱟᱨᱟᱜ ᱠᱟᱱᱟᱭ᱾ ᱟᱨ ᱱᱤᱛᱚᱜ ᱫᱚ ᱦᱟᱸᱜ ᱞᱮ ᱯᱷᱟᱭᱱᱟᱞ ᱞᱮ ᱛᱟᱲᱟᱢ ᱠᱟᱜᱼᱟ᱾ ᱟᱹᱲᱤᱥ ᱪᱟᱵᱟ ᱠᱟᱱᱟᱞᱮ ᱱᱤᱛ ᱫᱚ, ᱧᱮᱞ ᱧᱮᱞ ᱛᱮᱞᱮ ᱧᱮᱞ ᱵᱷᱟᱜᱟᱣᱮᱱᱟ᱾ ᱟᱨ ᱟᱹᱰᱤ ᱜᱷᱟᱹᱲᱤᱡ ᱦᱩᱭᱮᱱ ᱜᱮᱭᱟ, ᱤᱱᱟᱹ 4 ᱜᱷᱚᱱᱴᱟ ᱜᱟᱱ ᱦᱩᱭᱮᱱ ᱜᱮᱭᱟ, 4-5 ᱜᱷᱚᱱᱴᱟ ᱜᱟᱱ᱾ ᱚᱱᱟ ᱠᱷᱟᱹᱛᱤᱨ ᱠᱟᱹᱴᱤᱡ ᱞᱮ ᱞᱟᱸᱜᱟ ᱪᱟᱵᱟᱭᱮᱱᱟ, ᱵᱳᱨᱤᱝ ᱦᱚᱸᱞᱮ ᱵᱳᱨᱤᱝ ᱤᱫᱤᱭᱮᱱᱟ᱾ ᱱᱤᱛ ᱫᱚ ᱟᱫᱚ ᱚᱲᱟᱜ ᱥᱮᱱ ᱜᱮ ᱩᱭᱦᱟᱹᱨ ᱦᱤᱡᱩᱜ ᱠᱟᱱᱟ, ᱚᱱᱟ ᱠᱷᱟᱹᱛᱤᱨ ᱥᱤᱫᱷᱟᱹ ᱚᱲᱟᱜ ᱞᱮ ᱥᱮᱱᱚᱜ ᱠᱟᱱᱟ᱾ ᱱᱤᱛ ᱫᱚ ᱟᱫᱚ ᱧᱮᱞ ᱠᱚᱨᱮᱱᱟᱜ ᱫᱚ ᱵᱟᱝᱟ, ᱟᱨ ᱡᱟᱦᱟᱸ ᱜᱮ ᱵᱟᱫ ᱵᱟᱹᱠᱤ ᱠᱚ ᱛᱟᱦᱮᱸ ᱠᱟᱱᱟ ᱩᱱᱠᱩ ᱠᱟᱹᱴᱤᱡ ᱞᱮ ᱩᱭᱩᱝ ᱛᱟᱨᱟᱭᱮᱫ ᱠᱚᱣᱟ᱾ ᱟᱨ ᱱᱩᱜᱼᱩ ᱱᱩᱠᱩ ᱦᱟᱹᱠᱩ ᱠᱟᱹᱴᱤᱡ ᱢᱩᱪᱟᱹᱫ ᱨᱮᱞᱮ ᱧᱮᱞ ᱛᱟᱨᱟᱭᱮᱫ ᱠᱚᱣᱟ᱾ ᱦᱚᱨᱮᱠ ᱨᱚᱠᱚᱢ ᱦᱟᱹᱠᱩ ᱱᱚᱰᱮ ᱦᱚᱸ ᱢᱮᱱᱟᱜ ᱠᱟᱜ ᱠᱚᱣᱟ, ᱟᱭᱢᱟ ᱜᱟᱱ ᱦᱟᱹᱠᱩ᱾ ᱱᱩᱠᱩ ᱫᱚ ᱡᱚᱢ ᱠᱚᱠᱚ ᱜᱟᱱᱚᱜᱼᱟ ᱥᱮ ᱵᱟᱝᱟ? ᱡᱚᱢ ᱢᱟ ᱥᱟᱱᱟ ᱠᱟᱱ ᱜᱮᱭᱟ ᱵᱷᱟᱡᱟ ᱠᱟᱛᱮᱫ᱾ ᱟᱫᱚ ᱱᱩᱠᱩ ᱢᱟᱠᱚ ᱫᱚᱦᱚ ᱠᱟᱜ ᱠᱚᱣᱟ ᱧᱮᱞ ᱵᱟᱠᱷᱨᱟ, ᱱᱩᱠᱩ ᱫᱚ ᱛᱷᱚᱲᱤ ᱠᱚ ᱮᱢᱚᱜᱼᱟ᱾ ᱡᱩᱫᱤ ᱠᱚ ᱮᱢ ᱠᱚᱜᱼᱟ, ᱛᱚᱵᱮ ᱫᱚ ᱤᱫᱤ ᱠᱟᱛᱮᱫ ᱟᱫᱷᱟ ᱫᱚ ᱨᱟᱯᱟᱜ ᱠᱮᱠᱚᱣᱟᱹᱧ, ᱤᱱᱟᱹ ᱯᱚᱨᱮᱧ ᱥᱤᱯᱤ ᱠᱮᱠᱚᱣᱟ, ᱟᱨ ᱟᱫᱷᱟ ᱫᱚ ᱵᱷᱟᱡᱟ ᱠᱟᱛᱮᱫ ᱤᱧ ᱡᱚᱢ ᱠᱮᱠᱚᱣᱟ ᱵᱟᱥᱠᱮ ᱫᱟᱠᱟ ᱥᱟᱞᱟᱜ᱾ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾